প্রতিনিধিরা সকলেই প্রস্তুত, তারা মুখিয়ে আছেন আমাদের আলোচনা এবং আমাদের দাবি, আমাদের সমস্যা, আমাদের যে বিষয় নিয়ে আমরা এখানে ম্যাডামকে জানাতে এসেছি, তার জন্য আমাদের প্রতিনিধিরা অলরেডি রেডি আছেন। কিন্তু দুঃখের বিষয়, এখানে মাননীয় এসডিও মহাশয়া উনি এখনো এসে পৌঁছননি। এটা সত্যি মানে আমাদের কাছে লজ্জার, ধিক্কার জানানোর ভাষা নেই, কারণ এটা লজ্জার এবং আমরা লজ্জিত ওনার যে ব্যবহারের জন্য। এবং আমি ধন্যবাদ জানাবো আমার এখানে যারা পুলিশ বন্ধুরা আছেন, তারা আমাদেরকে অনেক সুযোগ করে দিয়েছেন। আমরা কয়েক কিলোমিটার এখানে পদযাত্রার মাধ্যমে এখানে সমবেত হয়েছি এবং আমরা শান্তিপূর্ণভাবে আমরা এখানে এখনো বিক্ষোভ অবস্থানে এখানে বসে আছি। কিন্তু আপনারা কত ধৈর্যের পরীক্ষা নেবেন? আপনারা এর আগে আমাদের পূর্ববর্তী অনেক আন্দোলন দেখেছেন। আমার পূর্ববর্তী বক্তারা বলেছেন যে আমরা এমন কোন আন্দোলনের জায়গাতে যাইনি যেখানে ল অ্যান্ড অর্ডার প্রবলেম হয়েছে, যেখানে আইন শৃঙ্খলার অবনতি হয়েছে, কিন্তু আপনারা আমাদেরকে বাধ্য করাবেন না সে জায়গায় নিয়ে যেতে। আদিবাসী মানুষেরা এই রকম পরিস্থিতিতে তাদের অধিকারের দাবিতে, তাদের অধিকার জানাতে আপনার কাছে দরবার করতে এসেছে। আপনার যেমন সময়ের মূল্য আছে, এই যারা এখানে যারা আদিবাসী মানুষজন, কাতারে কাতারে মানুষজন এসেছেন, তাদেরও সময়ের মূল্য আছে। আপনি সকলের সময়ের মূল্য দিতে শিখুন। আপনি এসডিও হতে পারেন, আপনি মহকুমা শাসক হতে পারেন, আপনি ভালো একজন দক্ষ মেধাবী ছাত্রী কি ছাত্র হতে পারেন, স্টুডেন্ট থাকতে পারেন, কিন্তু আপনি যে মানুষ হিসেবে আপনি যে মানবিক নন, আপনার ব্যবহারে আমাদেরকে বোঝালেন। আমি আমার বক্তব্য দীর্ঘায়িত করবো না। আমাদের অনেক বক্তারা আছেন, বিভিন্ন জেলা থেকে এসেছেন, এখানে অনেক সিনিয়র লিডাররা আছেন, আমাদের বনাধিকার সম্বন্ধে সচেতন করবেন এবং আমাদের আজকের আন্দোলন বিষয়ে অনেক মূল্যবান বক্তব্য দেবেন। আমি শুধু এটাই বলবো যে আজকে এই বনাধিকার শুধু খাতড়াবাসীর জন্য নয়, এই বনাধিকার আমাদের যে 2006 থেকে 2024, আজকে যে এতগুলো বছর আমাদেরকে বঞ্চিত করে রাখা হয়েছে। আপনারা জানেন জঙ্গল মহল, আমরা কোথায় শুনি আমাদের মাননীয় মুখ্যমন্ত্রী বলেন যে জঙ্গল মহল আসছে। জঙ্গল মহল আমরা যেটা বুঝি ঝাড়গ্রাম, মেদিনীপুর, বাঁকুড়া হয়ে পুরুলিয়া। আজকে দেখুন জঙ্গল মহলের ভূমিপুত্রদেরকে বনাধিকার আইন যেটা অলরেডি আছে, শাসক তার আইন মানছে না, সেই আইনটাকে স্মরণ করিয়ে দেওয়ার জন্য। যে এই আইনটাকে ইমপ্লিমেন্ট করতে হবে, আমাদেরকে তার জন্য এখানে দরবার করতে আসতে হচ্ছে। এটা সত্যিই লজ্জা, সত্যিই লজ্জা। এর বেশি কিছু বলার নেই। আমি আশাবাদী, এখানে যারা প্রশাসনিক কর্মকর্তারা আছেন, আমাদের প্রতিনিধিরা অলরেডি রেডি আছেন, ওনাদেরকে সুযোগ করে দেবেন। আমাদের আজকের যে বিষয়ে আমরা আমাদের দাবি দাওয়া নিয়ে আমরা ম্যাডামের কাছে ডেপুটেশন দিতে এসেছি, সেটা যাতে নির্বিঘ্নে সম্পন্ন হয়। আমাদের আর ধৈর্যের পরীক্ষা নেবেন না, কারণ আপনারা দেখছেন ইতিমধ্যে আবহাওয়ার অবস্থা, ওয়েদার খুব একটা ভালো নয়, হয়তো কিছুক্ষণের মধ্যে যদি বৃষ্টি ᱛᱮᱦᱮᱧ ᱟᱞᱮ ᱡᱷᱟᱲᱜᱨᱟᱢ ᱡᱮᱞᱟ ᱠᱷᱚᱱᱟᱜ ᱫᱚ ᱪᱮᱫᱟᱜ ᱵᱟᱝ ᱦᱟᱹᱴᱤᱧ, ᱢᱮᱫᱤᱱᱯᱩᱨ ᱡᱮᱞᱟ, ᱯᱩᱨᱩᱞᱤᱭᱟᱹ ᱠᱚᱨᱮ ᱠᱷᱚᱱᱟᱜ ᱦᱚᱸ ᱟᱭᱢᱟ ᱟᱹᱫᱤᱵᱟᱹᱥᱤ ᱠᱚ ᱥᱮ ᱠᱷᱮᱨᱣᱟᱞ ᱵᱚᱭᱦᱟ ᱠᱚ ᱛᱮᱦᱮᱧ ᱠᱷᱟᱛᱲᱟ ᱮᱥᱰᱤᱳ ᱚᱯᱷᱤᱥ ᱨᱮ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱮᱠᱚᱛᱟ ᱢᱚᱧᱪᱚᱣᱟᱜ ᱦᱚᱦᱚᱛᱮ ᱡᱟᱦᱟᱸ 2006 ᱵᱚᱱᱟᱫᱷᱤᱠᱟᱨ ᱟᱭᱤᱱ ᱞᱟᱹᱜᱩ ᱞᱟᱹᱜᱤᱫ ᱛᱮ ᱮᱥᱰᱤᱳ ᱢᱮᱰᱟᱢ ᱴᱷᱮᱱ ᱡᱟᱦᱟᱸ ᱰᱮᱯᱩᱴᱮᱥᱚᱱ ᱥᱟᱯᱲᱟᱣ ᱞᱮᱱᱟ, ᱚᱱᱟ ᱰᱮᱯᱩᱴᱮᱥᱚᱱ ᱨᱮ ᱵᱟᱝ ᱨᱮᱦᱚᱸ 10,000 ᱠᱷᱚᱱᱟᱜ ᱡᱟᱹᱥᱛᱤ ᱟᱵᱚ ᱠᱷᱮᱨᱣᱟᱞ ᱠᱚ, ᱟᱹᱫᱤᱵᱟᱹᱥᱤ ᱠᱚ ᱱᱚᱰᱮ ᱥᱮᱴᱮᱨ ᱠᱚ ᱛᱟᱦᱮᱸ ᱠᱟᱱᱟ᱾ ᱢᱮᱱᱠᱷᱟᱱ ᱫᱩᱠ ᱨᱮᱱᱟᱜ ᱫᱚ ᱱᱤᱭᱟᱹ ᱠᱟᱱᱟ, ᱛᱮᱦᱮᱧ ᱱᱚᱰᱮ ᱠᱷᱟᱛᱲᱟ ᱮᱥᱰᱤᱳ ᱢᱮᱰᱟᱢ ᱠᱟᱛᱷᱟ ᱮᱢ ᱠᱟᱛᱮ, ᱢᱟᱲᱟᱝ ᱨᱮ ᱩᱱᱤ ᱥᱟᱞᱟᱜ ᱜᱟᱯᱟᱞᱢᱟᱨᱟᱣ ᱠᱟᱛᱮ, ᱠᱟᱜᱚᱡᱽ ᱠᱚ ᱮᱢ ᱠᱟᱛᱮ ᱦᱚᱸ ᱛᱮᱦᱮᱧ ᱫᱩᱠ ᱨᱮᱱᱟᱜ ᱠᱟᱛᱷᱟ, ᱩᱱᱤ ᱟᱡ ᱚᱠᱟ ᱥᱮᱫ ᱪᱚ ᱫᱟᱬᱟᱱᱮ ᱪᱟᱞᱟᱣ ᱞᱮᱱᱟ᱾ ᱚᱱᱟᱜᱮ ᱢᱤᱫᱴᱟᱝ ᱢᱟᱨᱟᱝ ᱫᱩᱠ ᱨᱮᱱᱟᱜ ᱠᱟᱛᱷᱟ᱾ ᱛᱮᱦᱮᱧ ᱱᱚᱣᱟ ᱢᱟᱫᱽᱫᱷᱚᱢ ᱛᱮᱜᱮ ᱵᱟᱲᱟᱭᱮᱱᱟ ᱡᱮ ᱱᱩᱭ ᱮᱥᱰᱤᱳ ᱢᱮᱰᱟᱢ ᱫᱚ ᱟᱹᱫᱤᱵᱟᱹᱥᱤ ᱠᱚ ᱢᱤᱫᱴᱟᱝ ᱯᱨᱚᱛᱟᱨᱚᱱᱟᱭᱮᱫ ᱠᱚᱣᱟᱭ᱾ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱥᱮ ᱵᱚᱱᱟᱫᱷᱤᱠᱟᱨ ᱟᱭᱤᱱ ᱡᱮ ᱞᱟᱹᱜᱩᱜ ᱢᱟ, ᱚᱱᱟ ᱫᱚ ᱵᱟᱭ ᱠᱷᱚᱡᱽ ᱠᱟᱱᱟ᱾ ᱚᱱᱟ ᱠᱷᱟᱹᱛᱤᱨ ᱛᱮ ᱛᱮᱦᱮᱧ ᱱᱤᱭᱟᱹ ᱵᱟᱨᱛᱟ ᱜᱮ ᱩᱱᱤ ᱮᱢᱟᱭ ᱠᱟᱱᱟ, ᱟᱢ ᱡᱩᱫᱤ ᱱᱤᱭᱟᱹ ᱢᱤᱫ ᱪᱟᱸᱫᱚ ᱵᱷᱤᱛᱤᱨ ᱛᱮ ᱟᱢᱟᱜ ᱢᱚᱦᱚᱠᱩᱢᱟ ᱨᱮ ᱡᱩᱫᱤ ᱟᱢ 2006 ᱟᱭᱤᱱ ᱞᱮᱠᱟᱛᱮ ᱡᱟᱦᱟᱸ ᱜᱨᱟᱢ ᱥᱚᱵᱷᱟ ᱦᱩᱭᱩᱜ ᱨᱮᱱᱟᱜ ᱠᱟᱛᱷᱟ, ᱚᱱᱟ ᱡᱩᱫᱤ ᱵᱟᱢ ᱠᱚᱨᱟᱣᱟ, ᱛᱟᱦᱚᱞᱮ ᱟᱞᱮ ᱫᱟᱨᱟᱠᱟᱱ ᱫᱤᱱ ᱨᱮᱫᱚ ᱟᱨᱦᱚᱸ ᱥᱟᱸᱜᱮ ᱠᱷᱚᱱᱟᱜ ᱥᱟᱸᱜᱮ ᱦᱮᱡ ᱠᱟᱛᱮ ᱟᱢᱟᱜ ᱱᱚᱣᱟ ᱚᱯᱷᱤᱥ ᱞᱮ ᱜᱷᱮᱨᱟᱣᱟ᱾ ᱟᱨ ᱟᱢ ᱫᱚ ᱱᱚᱰᱮ ᱮᱥᱰᱤᱳ ᱞᱮᱠᱟᱛᱮ ᱪᱟᱹᱠᱨᱤ ᱞᱟᱹᱜᱤᱫ ᱫᱚ ᱠᱳᱱᱳ ᱟᱹᱭᱫᱟᱹᱨ ᱦᱚᱸ ᱵᱟᱹᱱᱩᱜ ᱟᱱ ᱛᱟᱢᱟ᱾ ᱪᱮᱫᱟᱜ ᱥᱮ ᱟᱢ ᱛᱮᱦᱮᱧ ᱱᱚᱰᱮ ᱥᱚᱨᱠᱟᱨᱮ ᱵᱷᱮᱡᱟ ᱟᱠᱟᱫ ᱢᱮᱭᱟ, ᱟᱢ ᱱᱤᱭᱟᱹ ᱮᱞᱟᱠᱟ ᱨᱤᱱ ᱢᱟᱹᱱᱢᱤᱭᱟᱜ ᱥᱩᱠ ᱫᱩᱠ ᱨᱮᱱᱟᱜ ᱠᱟᱛᱷᱟ ᱦᱟᱛᱟᱣ ᱠᱟᱛᱮ ᱚᱱᱟ ᱪᱮᱫ ᱞᱮᱠᱟᱛᱮ ᱠᱟᱨᱡᱚᱠᱟᱨᱤᱜᱼᱟ, ᱪᱮᱫ ᱞᱮᱠᱟᱛᱮ ᱞᱟᱹᱜᱩᱜᱼᱟ, ᱚᱱᱟᱢ ᱛᱤ ᱡᱟᱸᱜᱟ ᱠᱚᱣᱟ᱾ ᱵᱟᱝᱟ, ᱚᱱᱟ ᱫᱚ ᱵᱟᱝ ᱠᱟᱛᱮ ᱟᱢ ᱛᱮᱦᱮᱧ ᱩᱱᱠᱩ ᱥᱟᱞᱟᱜ ᱮᱢ ᱯᱨᱚᱛᱟᱨᱚᱱᱟ ᱠᱮᱜᱼᱟ᱾ ᱱᱚᱣᱟ ᱠᱷᱟᱹᱛᱤᱨ ᱛᱮᱜᱮ ᱟᱞᱮ ᱟᱹᱰᱤ ᱫᱩᱠ ᱞᱮ ᱵᱩᱡᱷᱟᱹᱣ ᱟᱠᱟᱫᱼᱟ᱾ ᱫᱟᱨᱟᱭ ᱠᱟᱱ ᱫᱤᱱ ᱨᱮ ᱟᱨᱦᱚᱸ ᱢᱟᱨᱟᱝ ᱠᱷᱚᱱᱟᱜ ᱢᱟᱨᱟᱝ ᱱᱚᱝᱠᱟᱱᱟᱜ ᱦᱩᱞᱥᱟᱹᱭ ᱞᱮ ᱮᱦᱚᱵᱟ᱾ ᱱᱤᱭᱟᱹ ᱠᱟᱛᱷᱟ ᱜᱮ ᱢᱮᱱ ᱠᱟᱛᱮ ᱡᱷᱚᱛᱚ ᱥᱟᱱᱟᱢ ᱠᱚᱜᱮ ᱟᱨ ᱢᱤᱫ ᱫᱷᱟᱣ ᱞᱟᱥᱟᱬᱦᱮᱫ ᱜᱚᱰ᱾ ᱯᱟᱹᱦᱤᱞ ᱠᱷᱚᱱ ᱪᱚ ᱟᱵᱚᱨᱮᱱ ᱦᱟᱯᱲᱟᱢ ᱠᱚ ᱥᱮ ᱟᱵᱚᱨᱮᱱ ᱵᱟᱵᱟ ᱛᱟᱠᱚ ᱜᱚᱲᱚᱢ ᱦᱟᱲᱟᱢ ᱵᱤᱫᱟᱹᱞ ᱠᱷᱚᱱ ᱜᱮ ᱦᱩᱞᱜᱟᱹᱨᱭᱟᱹ ᱠᱚ ᱟᱭᱢᱟ ᱞᱮᱠᱟᱛᱮ ᱦᱩᱞᱥᱟᱹᱭ ᱟᱹᱜᱩ ᱠᱟᱫᱟ ᱠᱚ᱾ ᱟᱵᱚ ᱯᱷᱩᱨᱜᱟᱹᱞ ᱞᱮᱠᱟᱛᱮ ᱫᱤᱥᱚᱢ ᱨᱮ ᱵᱟᱧᱪᱟᱜ ᱞᱮᱠᱟᱱᱟᱜ ᱞᱟᱹᱲᱦᱟᱹᱭ ᱦᱚᱸᱠᱚ ᱥᱤᱨᱡᱟᱹᱣ ᱞᱮᱫᱟ ᱠᱚ ᱟᱨ ᱫᱤᱥᱚᱢ ᱦᱚᱸᱠᱚ ᱧᱟᱢ ᱞᱮᱫ ᱛᱟᱵᱚᱱᱟ ᱥᱟᱱᱛᱟᱞ ᱯᱚᱨᱜᱚᱱᱟ᱾ ᱢᱮᱱᱠᱷᱟᱱ ᱚᱱᱟ ᱥᱟᱱᱛᱟᱞ ᱯᱚᱨᱜᱚᱱᱟ ᱵᱨᱤᱴᱤᱥ ᱯᱤᱨᱤᱭᱚᱰ ᱨᱮ ᱡᱟᱦᱟᱸ ᱞᱮᱠᱟ ᱵᱚᱱ ᱧᱟᱢ ᱞᱮᱫᱟ ᱟᱨ ᱱᱤᱛᱟᱜ ᱥᱟᱱᱛᱟᱞ ᱯᱚᱨᱜᱚᱱᱟ ᱟᱹᱰᱤ ᱜᱮ ᱟᱹᱨᱩ ᱯᱷᱮᱨᱟᱣ ᱟᱠᱟᱱᱟ᱾ ᱵᱟᱝᱢᱟ 1947 ᱥᱟᱞ ᱨᱮ ᱯᱷᱩᱨᱜᱟᱹᱞ ᱠᱟᱛᱮ ᱦᱚᱸ ᱛᱮᱦᱮᱧ 77 ᱵᱚᱪᱷᱚᱨ ᱯᱟᱨᱚᱢᱮᱱᱟ, ᱢᱮᱱᱠᱷᱟᱱ ᱯᱷᱩᱨᱜᱟᱹᱞ ᱨᱮᱱᱟᱜ ᱡᱟᱦᱟᱸ ᱟᱸᱥ ᱠᱩᱠᱢᱩ ᱡᱟᱦᱟᱸ ᱞᱮᱠᱟ ᱯᱩᱨᱟᱹᱜ ᱨᱮᱱᱟᱜ ᱠᱟᱛᱷᱟ, ᱚᱱᱟ ᱵᱟᱝ ᱯᱩᱨᱟᱹᱣ ᱠᱟᱱᱟ᱾ ᱡᱩᱫᱤᱭᱳ ᱵᱟ 2000 ᱥᱟᱞ ᱨᱮ 15 ᱱᱚᱵᱷᱮᱢᱵᱚᱨ ᱡᱷᱟᱲᱠᱷᱚᱸᱰ ᱯᱚᱱᱚᱛ ᱛᱮᱭᱟᱨ ᱟᱠᱟᱱ ᱨᱮᱦᱚᱸ, ᱚᱱᱟ ᱛᱟᱭᱚᱢ ᱦᱚᱸ ᱱᱤᱛ ᱦᱚᱸ ᱟᱹᱫᱤᱵᱟᱹᱥᱤ ᱠᱚ ᱟᱹᱰᱤ ᱟᱱᱟᱴ ᱮᱴᱠᱮᱴᱚᱬᱮ ᱨᱮ ᱢᱮᱱᱟᱜ ᱵᱚᱱᱟ᱾ ᱢᱮᱱᱠᱷᱟᱱ ᱡᱟᱦᱟᱸ ᱞᱮᱠᱟ ᱟᱸᱥ ᱟᱛᱮᱫ ᱫᱤᱥᱚᱢ ᱨᱮᱱ ᱟᱹᱫᱤᱵᱟᱹᱥᱤ ᱠᱚ, ᱠᱷᱮᱨᱣᱟᱲ ᱠᱚᱠᱚ ᱟᱥᱟ ᱞᱮᱱᱟ, ᱚᱱᱟ ᱟᱥᱟ ᱵᱟᱝ ᱯᱩᱨᱟᱹᱣ ᱟᱠᱟᱱ ᱠᱷᱟᱹᱛᱤᱨ ᱛᱮ ᱱᱤᱛ ᱦᱚᱸ ᱞᱮᱛᱟᱲ ᱜᱮ ᱟᱛᱳ ᱚᱲᱟᱜ ᱨᱮᱱ ᱢᱟᱹᱱᱟᱱ ᱢᱟᱹᱡᱷᱤ ᱵᱟᱵᱟ ᱠᱷᱚᱱ ᱮᱛᱚᱦᱚᱵ ᱠᱟᱛᱮᱫ ᱢᱟᱦᱞᱮ, ᱢᱩᱰᱟᱹ, ᱠᱷᱚᱰᱟ, ᱨᱟᱲᱠᱟ, ᱦᱳ, ᱳᱨᱟᱣ, ᱵᱷᱩᱢᱤᱡᱽ, ᱱᱩᱠᱩ ᱡᱷᱚᱛᱚ ᱜᱟᱛᱟᱠ ᱨᱮᱱ ᱥᱟᱶᱛᱟ ᱞᱟᱹᱣᱲᱤᱭᱟᱹ ᱠᱚ ᱱᱤᱛ ᱦᱚᱸ ᱦᱩᱞᱥᱟᱹᱭ ᱨᱮ ᱡᱟᱹᱨᱤ ᱢᱮᱱᱟᱜ ᱠᱚᱜᱮᱭᱟ᱾ ᱟᱥᱟᱭᱟᱹᱧ ᱟᱵᱚᱨᱮᱱ ᱥᱟᱸᱜᱮ ᱫᱤᱥᱩᱣᱟᱹ ᱠᱚ ᱥᱮ ᱦᱚᱯᱚᱱ ᱠᱚ, ᱜᱩᱱᱤ ᱜᱩᱨᱤᱵ ᱠᱚ ᱚᱞᱚᱜ ᱯᱟᱲᱦᱟᱣ ᱛᱮ ᱢᱮᱫ ᱢᱟᱨᱥᱟᱞ ᱛᱟᱞᱟᱛᱮ ᱫᱤᱥᱚᱢ ᱨᱮᱱᱟᱜ ᱟᱹᱱ ᱟᱹᱨᱤ ᱠᱚ ᱵᱮᱥ ᱞᱮᱠᱟ ᱵᱩᱡᱷᱟᱹᱣ ᱠᱟᱛᱮᱫ ᱫᱤᱥᱚᱢ ᱨᱮᱱᱟᱜ ᱡᱟᱦᱟᱸ ᱛᱤᱱᱟᱹᱜ ᱜᱮ ᱟᱵᱚ ᱠᱷᱮᱨᱣᱟᱲ ᱠᱚᱣᱟᱜ ᱦᱚᱠ ᱢᱮᱱᱟᱜᱼᱟ, ᱟᱹᱭᱫᱟᱹᱨ ᱢᱮᱱᱟᱜᱼᱟ, ᱱᱚᱣᱟ ᱠᱚ ᱦᱟᱢᱮᱴ ᱦᱩᱭᱩᱜ ᱛᱟᱵᱚᱱᱟ᱾ ᱱᱚᱣᱟ ᱟᱸᱥ ᱫᱚᱦᱚ ᱦᱩᱭᱩᱜ ᱠᱟᱱᱟ᱾ ᱱᱩᱠᱩ ᱠᱚ ᱡᱩᱫᱤ ᱥᱟᱱᱟᱢ ᱠᱚᱣᱟᱜ ᱱᱚᱣᱟ ᱨᱮ ᱪᱮᱸᱜᱷᱟᱣᱱᱟ ᱦᱩᱭᱩᱜᱼᱟ, ᱟᱨ ᱱᱚᱣᱟ ᱱᱤᱥᱪᱚᱭ ᱢᱤᱫ ᱫᱤᱱ ᱟᱵᱚ ᱞᱮᱠᱟᱛᱮ ᱥᱟᱹᱨᱤ ᱥᱟᱹᱨᱤ ᱯᱷᱩᱨᱜᱟᱹᱞᱚᱜ ᱜᱮᱭᱟᱵᱚᱱ᱾ ᱱᱤᱛ ᱡᱩᱣᱟᱹᱱ ᱠᱚ ᱪᱮᱛᱟᱱ ᱨᱮ ᱱᱚᱣᱟ ᱤᱧ ᱱᱮᱦᱚᱨ ᱟᱠᱚ ᱛᱟᱵᱚᱱᱟ, ᱟᱛᱳ ᱚᱲᱟᱜ ᱨᱮ ᱢᱮᱱᱟᱜ ᱠᱚ ᱟᱵᱚᱨᱮᱱ ᱢᱚᱬᱮ ᱢᱟᱯᱟᱡᱤ ᱠᱚ, ᱱᱩᱠᱩ ᱠᱚ ᱛᱟᱞᱟᱨᱮ ᱢᱟᱹᱡᱷᱤ ᱵᱟᱵᱟ ᱥᱟᱱᱟᱢ ᱠᱷᱚᱱ ᱢᱟᱨᱟᱝ ᱟᱹᱭᱩᱨᱤᱭᱟᱹ, ᱩᱱᱤᱭᱟᱜ ᱟᱹᱭᱩᱨ ᱨᱮᱜᱮ ᱥᱮ ᱥᱩᱛᱩᱜ ᱨᱮᱜᱮ ᱢᱮᱱᱟᱭ ᱛᱟᱵᱚᱱᱟ ᱟᱵᱚ ᱡᱚᱜᱽ ᱢᱟᱹᱡᱷᱤ ᱵᱟᱵᱟ᱾ ᱡᱩᱣᱟᱹᱱ ᱠᱚ ᱧᱮᱞ ᱥᱟᱢᱴᱟᱣ ᱥᱮ ᱦᱮᱨ ᱥᱟᱢᱴᱟᱣ ᱞᱟᱹᱜᱤᱫ ᱛᱮ ᱛᱮᱦᱮᱧ ᱡᱚᱜᱽ ᱢᱟᱹᱡᱷᱤ ᱵᱟᱵᱟ ᱠᱚ ᱡᱩᱫᱤ ᱟᱛᱳ ᱚᱲᱟᱜ ᱨᱮ ᱱᱟᱭ ᱱᱟᱯᱟᱭ ᱛᱮ ᱦᱚᱯᱚᱱ ᱠᱚ ᱛᱟᱞᱟᱨᱮ ᱥᱟᱶᱛᱟ ᱥᱮᱪᱮᱫ ᱡᱩᱫᱤ ᱠᱚ ᱮᱢ ᱪᱟᱞ ᱫᱟᱲᱮᱭᱟᱠᱚ ᱛᱟᱵᱚᱱᱟ, ᱛᱟᱦᱚᱞᱮ ᱥᱟᱶᱛᱟ ᱨᱮᱱᱟᱜ ᱥᱟᱱᱟᱢ ᱞᱮᱠᱟᱱᱟᱜ ᱞᱟᱭᱼᱞᱟᱠᱪᱟᱨ ᱠᱷᱚᱱ ᱵᱚᱸᱜᱟ ᱵᱩᱨᱩ ᱥᱮ ᱥᱮᱪᱮᱫ ᱨᱮᱱᱟᱜ ᱠᱷᱚᱱ ᱵᱟ ᱜᱷᱟᱨᱚᱸᱡᱽ ᱡᱤᱭᱚᱱ ᱨᱮ ᱚᱠᱟ ᱞᱮᱠᱟ ᱡᱤᱭᱚᱱ ᱵᱤᱛᱟᱹᱣ ᱦᱩᱭᱩᱜᱼᱟ, ᱱᱚᱣᱟ ᱡᱩᱫᱤ ᱴᱷᱤᱠ ᱞᱮᱠᱟ ᱩᱱᱠᱩ ᱴᱷᱮᱱ ᱡᱩᱫᱤ ᱟᱹᱠᱤᱞ ᱜᱮᱭᱟᱱ ᱡᱩᱫᱤ ᱵᱚᱱ ᱪᱟᱞ ᱫᱟᱲᱮᱭᱟᱠᱚᱣᱟ, ᱛᱟᱦᱚᱞᱮ ᱠᱷᱟᱱ ᱜᱮ ᱡᱩᱣᱟᱹᱱ ᱠᱚ ᱱᱚᱜᱼᱚᱭ ᱡᱮ ᱞᱮᱸᱡᱮᱫᱚᱜ ᱠᱟᱱ ᱠᱚ, ᱦᱚᱧᱟᱝᱚᱜ ᱠᱟᱱ ᱠᱚ, ᱚᱱᱠᱟ ᱛᱟᱦᱚᱞᱮ ᱵᱟᱹᱲᱤᱡ ᱚᱯᱚᱥᱚᱝᱥᱠᱨᱤᱛᱤ ᱥᱮᱫ ᱵᱟᱠᱚ ᱪᱟᱞᱟᱣ ᱫᱟᱲᱮᱭᱟᱜᱼᱟ᱾ ᱟᱵᱚᱣᱟᱜ ᱱᱤᱨᱞᱟᱹ ᱱᱤᱯᱷᱩᱴ ᱞᱟᱭᱼᱞᱟᱠᱪᱟᱨ ᱨᱮ ᱛᱟᱦᱮᱸ ᱠᱟᱛᱮᱫ ᱡᱟᱹᱛᱤ ᱥᱟᱶᱛᱟ ᱫᱷᱚᱨᱚᱢ ᱡᱤᱭᱟᱹᱲ ᱠᱟᱹᱢᱤ ᱨᱮᱦᱚᱸ ᱠᱚ ᱜᱚᱲᱚᱜ ᱛᱟᱵᱚᱱᱟ, ᱥᱮ ᱥᱟᱝᱵᱤᱫᱷᱟᱱᱤᱠ ᱟᱹᱭᱫᱟᱹᱨ ᱦᱚᱸ ᱟᱵᱚ ᱨᱩᱠᱷᱤᱭᱟᱹ ᱫᱚᱦᱚ ᱠᱚ ᱜᱚᱲᱚ ᱫᱟᱲᱮᱭᱟᱜ ᱛᱟᱵᱚᱱᱟ᱾ ᱱᱤᱛ ᱠᱷᱚᱱ ᱡᱮᱠᱚ ᱮᱲᱮᱭᱮᱫ ᱵᱚᱱᱟ ᱫᱚ ᱵᱟᱝ, ᱤᱝᱨᱮᱡᱽ ᱠᱚ ᱡᱚᱠᱷᱚᱱ ᱠᱚ ᱵᱚᱞᱚᱜ, ᱠᱮᱱᱟᱨᱟᱢ ᱵᱮᱪᱟᱨᱟᱢ ᱠᱷᱚᱱ ᱡᱟᱦᱟᱸ ᱵᱟᱴᱠᱷᱟᱨᱟ ᱛᱮᱠᱚ ᱳᱡᱚᱱ ᱛᱮᱠᱚ ᱮᱲᱮᱭᱮᱫ ᱵᱚᱱ ᱛᱟᱦᱮᱸᱫ ᱩᱱ ᱠᱷᱚᱱ ᱜᱮ᱾ ᱟᱨ ᱮᱠᱫᱚᱢ ᱥᱟᱹᱨᱤ ᱠᱟᱛᱷᱟ ᱡᱩᱫᱤ ᱵᱚᱱ ᱧᱮᱞᱟ, ᱯᱨᱟᱭ 200 ᱵᱚᱪᱷᱚᱨ ᱤᱝᱨᱮᱡᱽ ᱥᱟᱥᱚᱱ ᱪᱟᱵᱟᱣ ᱟᱠᱟᱱᱟ, ᱢᱮᱱᱠᱷᱟᱱ ᱟᱵᱚᱣᱟᱜ ᱡᱟᱦᱟᱸ ᱥᱚᱥᱱᱚᱜ, ᱥᱚᱝᱵᱤᱫᱷᱟᱱ ᱞᱮᱠᱟᱛᱮ ᱡᱟᱦᱟᱸ ᱠᱚ ᱫᱟᱲᱮ, ᱚᱱᱟ ᱠᱚ ᱫᱟᱲᱮ ᱱᱤᱛ ᱯᱚᱨᱡᱚᱱᱛᱚ ᱟᱵᱚ ᱟᱹᱫᱤᱵᱟᱹᱥᱤ ᱠᱚᱫᱚ ᱟᱹᱣᱨᱤ ᱵᱚᱱ ᱧᱟᱢᱟ᱾ ᱚᱱᱟ ᱞᱟᱹᱜᱤᱫ ᱛᱮ ᱤᱧᱟᱹᱜ ᱢᱮᱱ ᱫᱚ, ᱟᱵᱚ ᱴᱷᱮᱱ ᱫᱚ ᱥᱟᱫᱷᱤᱱᱚᱛᱟ ᱫᱚ ᱴᱷᱤᱠ ᱥᱟᱫᱷᱤᱱᱚᱛᱟ ᱫᱚ ᱵᱟᱝ ᱠᱟᱱᱟ, ᱠᱷᱚᱢᱚᱛᱟ ᱦᱚᱥᱛᱟᱱᱛᱚᱨ ᱠᱟᱱᱟ᱾ ᱢᱤᱫᱴᱟᱝ ᱵᱟᱹᱱᱤᱭᱟᱹ ᱴᱷᱮᱱ ᱛᱟᱦᱮᱸ ᱠᱟᱱᱟ, ᱡᱟᱦᱟᱸᱭ ᱫᱚ ᱱᱟᱹᱭ ᱯᱟᱨᱚᱢ ᱨᱮᱱ, ᱱᱤᱛᱚᱜ ᱮᱴᱟᱜ ᱵᱟᱹᱱᱤᱭᱟᱹ ᱴᱷᱮᱱ ᱦᱮᱡ ᱠᱟᱱᱟ, ᱡᱟᱦᱟᱸᱭ ᱫᱚ ᱜᱟᱰᱟ ᱯᱟᱨᱚᱢ ᱨᱮᱱ᱾ ᱚᱨᱛᱷᱟᱛ ᱤᱝᱨᱮᱡᱽ ᱴᱷᱮᱱ ᱠᱷᱚᱱ ᱥᱟᱥᱚᱱ ᱱᱤᱛᱚᱜ ᱵᱟᱢᱲᱮ ᱴᱷᱮᱱ ᱦᱮᱡ ᱟᱠᱟᱱᱟ᱾ ᱟᱹᱫᱤᱵᱟᱹᱥᱤ ᱦᱟᱱᱮ ᱥᱮᱫᱟᱭ ᱡᱟᱦᱟᱸ ᱞᱮᱠᱟ ᱠᱚ ᱛᱟᱦᱮᱸ ᱠᱟᱱᱟ, ᱱᱤᱛ ᱦᱚᱸ ᱚᱱᱠᱟ ᱜᱮ ᱢᱮᱱᱟᱜ ᱠᱚᱣᱟ᱾ ᱵᱤᱵᱷᱤᱱᱱᱚ ᱵᱷᱟᱵᱽᱛᱮ ᱱᱤᱛ ᱦᱚᱸᱠᱚ ᱮᱲᱮᱭᱮᱫ ᱵᱚᱱᱟ᱾ ᱱᱚᱣᱟ ᱦᱚᱸᱛᱚ ᱢᱤᱫᱴᱟᱝ ᱮᱲᱮ᱾ 2006 ᱨᱮᱱᱟᱜ ᱟᱭᱤᱱ 8 ᱨᱮ ᱪᱟᱹᱞᱩᱭᱮᱱᱟ, ᱱᱤᱛᱚᱜ 24 ᱨᱮᱦᱚᱸ ᱵᱟᱝ ᱮᱠᱴᱤᱵᱷᱮᱴ ᱞᱮᱱᱟ᱾ ᱱᱚᱣᱟ ᱫᱚ ᱮᱲᱮ ᱫᱚ ᱵᱟᱝ ᱠᱟᱱᱟ? ᱱᱤᱛᱚᱜ ᱱᱚᱣᱟ ᱞᱟᱹᱜᱤᱫ, ᱱᱚᱣᱟ ᱟᱭᱤᱱ ᱵᱟᱥᱛᱚᱵᱟᱭᱚᱱ ᱦᱩᱭᱩᱜ ᱢᱟ, ᱱᱚᱣᱟ ᱟᱭᱤᱱ ᱯᱨᱚᱛᱤᱥᱴᱷᱟᱜ ᱢᱟ, ᱚᱱᱟ ᱦᱚᱛᱮᱡ ᱛᱮ ᱯᱨᱚᱥᱟᱥᱚᱱ ᱨᱮᱱᱟᱜ ᱫᱚᱯᱛᱚᱨ ᱨᱮ ᱪᱟᱞᱟᱣ ᱠᱟᱛᱮ ᱫᱷᱚᱨᱱᱟ ᱮᱢᱚᱜ ᱞᱟᱜᱟᱜ ᱠᱟᱱᱟ, ᱦᱩᱰᱤᱧ ᱦᱩᱰᱤᱧ ᱵᱟᱹᱵᱩ ᱢᱟᱹᱭ ᱛᱟᱠᱚ ᱜᱷᱮᱸᱴ ᱠᱟᱛᱮ᱾ ᱱᱚᱣᱟ ᱫᱚ ᱮᱲᱮ ᱫᱚ ᱵᱟᱝ ᱠᱟᱱᱟ? ᱛᱟᱦᱚᱞᱮ ᱚᱠᱟ ᱞᱮᱠᱟᱱᱟᱜ ᱥᱟᱫᱷᱤᱱᱚᱛᱟ? ᱥᱩᱫᱷᱩ ᱱᱚᱣᱟ ᱫᱚ ᱪᱮᱫᱟᱜ? ᱱᱤᱛᱚᱜ ᱧᱮᱞ ᱢᱮ, ᱡᱟᱦᱟᱸ ᱵᱚᱱ ᱞᱟᱹᱲᱦᱟᱹᱭ ᱞᱟᱹᱜᱤᱫᱚᱜ ᱠᱟᱱᱟ, ᱦᱚᱸᱜᱼᱚᱭ ᱫᱟᱨᱟᱭ ᱠᱟᱱ 27 ᱛᱟᱹᱨᱤᱠᱷ ᱵᱚᱱ ᱪᱟᱞᱟᱜ ᱠᱟᱱᱟ ᱠᱳᱞᱠᱟᱛᱟ CRI ᱫᱚᱯᱛᱚᱨ ᱜᱷᱮᱨᱟᱣ᱾ ᱪᱮᱫᱟᱜ ᱪᱟᱞᱟᱜ ᱞᱟᱜᱟᱣ ᱵᱚᱱᱟ? ᱚ-ᱟᱹᱫᱤᱵᱟᱹᱥᱤ ᱠᱚ ᱟᱹᱫᱤᱵᱟᱹᱥᱤᱭᱮᱫ ᱠᱚᱣᱟ, ᱚ-ᱟᱹᱫᱤᱵᱟᱹᱥᱤ ᱠᱚ ᱮᱲᱮ, ᱢᱟᱱᱮ, ᱵᱚ ᱠᱚᱞᱚᱢ ᱛᱮ, ᱴᱮᱵᱤᱞ ᱞᱟᱛᱟᱨ ᱛᱮ ᱯᱩᱭᱥᱟᱹ ᱮᱢ ᱠᱟᱛᱮ ᱟᱵᱚᱣᱟᱜ ᱟᱹᱫᱤᱵᱟᱹᱥᱤ ᱥᱟᱨᱴᱤᱯᱷᱤᱠᱮᱴ ᱠᱚ ᱠᱤᱨᱤᱧᱮᱜᱼᱟ, ᱱᱚᱣᱟ ᱮᱲᱮ ᱵᱟᱝ ᱠᱟᱱᱟ? ᱛᱟᱦᱚᱞᱮ ᱵᱨᱤᱴᱤᱥ ᱤᱱᱰᱤᱭᱟ ᱠᱷᱚᱱ ᱱᱤᱛᱚᱜ ᱟᱵᱚᱣᱟᱜ ᱤᱱᱰᱤᱯᱮᱱᱰᱮᱱᱴ ᱤᱱᱰᱤᱭᱟ ᱨᱮ ᱯᱷᱟᱨᱟᱠ ᱫᱚ ᱚᱠᱟᱨᱮ? ᱱᱤᱛ ᱦᱚᱸ ᱞᱟᱹᱲᱦᱟᱹᱭ ᱞᱟᱜᱟᱣᱮᱫ ᱵᱚᱱᱟ᱾ ᱪᱮᱫ ᱦᱚᱛᱮᱡ ᱛᱮ? ᱟᱵᱚ ᱵᱷᱟᱨᱚᱛᱤᱭᱚ ᱥᱚᱝᱵᱤᱫᱷᱟᱱ ᱡᱟᱦᱟᱸ ᱟᱭᱤᱱᱮ ᱵᱮᱱᱟᱣ ᱟᱠᱟᱫᱟ, ᱚᱱᱟ ᱵᱟᱥᱛᱚᱵ ᱯᱨᱚᱭᱳᱜ ᱦᱚᱛᱮᱡ ᱛᱮ᱾ ᱪᱮᱫ ᱦᱚᱛᱮᱡ ᱛᱮ? ᱡᱟᱛᱮ ᱠᱚᱨᱮ ᱟᱵᱚ ᱡᱚᱛᱚ ᱴᱩᱠᱩ ᱫᱟᱲᱮ ᱠᱚ ᱮᱢ ᱟᱠᱟᱫ ᱵᱚᱱᱟ, ᱡᱟᱦᱟᱸ ᱫᱟᱲᱮ ᱵᱮᱥᱛᱮ ᱟᱵᱚᱨᱮᱱ ᱵᱟᱹᱵᱩ ᱢᱟᱹᱭ ᱛᱟᱠᱚ ᱢᱤᱫᱴᱟᱝ ᱡᱟᱭᱜᱟ ᱨᱮ ᱯᱟᱲᱦᱟᱣ ᱠᱟᱛᱮ ᱟᱠᱚᱣᱟᱜ ᱵᱷᱚᱵᱤᱥᱥᱚᱛ ᱠᱚ ᱵᱮᱱᱟᱣ ᱫᱟᱲᱮᱭᱟᱜᱼᱟ, ᱚᱱᱟ ᱠᱚ ᱮᱲᱮ ᱮᱲᱮ ᱵᱷᱩᱲᱩᱭᱮᱫ ᱵᱚᱱᱟ᱾ ᱡᱟᱦᱟᱸ ᱫᱚ ᱦᱟᱹᱱᱠᱩ ᱮᱴᱟᱜ ᱮᱴᱟᱜ ᱜᱟᱛᱟᱠ ᱨᱮᱱ ᱦᱚᱲ ᱠᱚ, ᱠᱩᱲᱵᱤ ᱠᱚ, ᱛᱩᱲᱩᱠ ᱠᱚ, ᱵᱟᱢᱲᱮ ᱠᱚ, ᱩᱱᱠᱩ ᱠᱚ ᱮᱥᱴᱤᱜ ᱠᱟᱱᱟ᱾ ᱱᱚᱣᱟ ᱫᱚ ᱮᱲᱮ ᱵᱟᱝ ᱠᱟᱱᱟ? ᱱᱚᱣᱟ ᱠᱚ ᱮᱲᱮ ᱴᱮᱠᱟᱣ ᱫᱟᱨᱟᱢ ᱞᱟᱹᱜᱤᱫ ᱯᱟᱹᱦᱤᱞ ᱠᱷᱚᱱ ᱠᱚ ᱞᱟᱹᱲᱦᱟᱹᱭᱮᱫᱟ, ᱱᱤᱛ ᱦᱚᱸᱵᱚᱱ ᱞᱟᱹᱲᱦᱟᱹᱭᱮᱫᱟ, ᱦᱟᱯᱮᱱ ᱫᱤᱱ ᱦᱚᱸ ᱞᱟᱹᱲᱦᱟᱹᱭ ᱜᱮ ᱞᱟᱜᱟᱣ ᱵᱚᱱᱟ᱾ ᱟᱨ ᱵᱟᱝᱠᱷᱟᱱ ᱱᱚᱣᱟ ᱠᱚ ᱟᱹᱭᱫᱟᱹᱨ ᱵᱟᱝ ᱛᱟᱦᱮᱱᱟ᱾